ᱦᱮᱞᱳ ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱟᱞᱮ ᱟᱹᱰᱤ ᱵᱮᱥ ᱜᱮ ᱦᱮᱱᱟᱜ ᱟᱠᱟᱫ ᱞᱮᱭᱟ᱾ ᱚᱠᱚᱭ ᱫᱤᱱ ᱠᱷᱚᱱ ᱞᱟᱭᱤᱵᱷ ᱵᱷᱤᱰᱤᱭᱳ ᱵᱟᱹᱧ ᱵᱮᱱᱟᱣ ᱠᱟᱜᱼᱟ᱾ ᱥᱚᱢᱚᱭ ᱵᱟᱹᱧ ᱧᱟᱢᱮᱫ ᱠᱟᱱᱟ, ᱛᱚ ᱞᱟᱭᱤᱵᱷ ᱵᱷᱤᱰᱤᱭᱳ ᱫᱚ ᱛᱮᱦᱮᱧ ᱵᱮᱱᱟᱣ ᱠᱟᱜᱼᱟ ᱞᱟᱭᱤᱵᱷ ᱵᱷᱤᱰᱤᱭᱳ᱾ ᱟᱨ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ, ᱞᱟᱭᱤᱠ ᱛᱟᱵᱚᱱ ᱯᱮ᱾ ᱫᱟᱹᱲ ᱠᱮᱫ ᱠᱟᱱᱟ᱾ ᱪᱮᱫ ᱠᱟᱛᱮ ᱞᱟᱭᱤᱵᱷ ᱵᱷᱤᱰᱤᱭᱳ ᱵᱮᱱᱟᱣ? ᱟᱨ ᱩᱥᱟᱹᱨᱟ ᱩᱥᱟᱹᱨᱟ ᱛᱮ ᱞᱚᱜᱚᱱ ᱞᱚᱜᱚᱱ ᱦᱮᱡ ᱜᱚᱫ ᱛᱟᱵᱚᱱ ᱯᱮ, ᱛᱟᱲᱟᱛᱟᱲᱤ ᱞᱟᱭᱤᱠ ᱛᱟᱵᱚᱱ ᱯᱮ᱾ ᱟᱭᱢᱟ ᱫᱤᱱ ᱯᱚᱨᱮ ᱞᱟᱭᱤᱵᱷ ᱵᱷᱤᱰᱤᱭᱳ ᱵᱟᱹᱧ ᱟᱲᱟᱜ ᱠᱟᱫᱟ, ᱢᱟᱱᱮ ᱵᱮᱱᱟᱣ ᱨᱮᱭᱟᱜ ᱥᱚᱢᱚᱭ ᱦᱚᱸ ᱵᱟᱹᱧ ᱧᱟᱢᱮᱫ ᱠᱟᱱᱟ᱾ ᱟᱨ ᱟᱞᱮ ᱦᱚᱸ ᱵᱟᱞᱮ ᱛᱟᱦᱮᱸ ᱠᱟᱱᱟ, ᱵᱟᱯᱞᱟ ᱡᱚᱢ ᱞᱮ ᱥᱮᱱ ᱞᱮᱱᱟ, ᱠᱷᱟᱸᱰᱟ ᱡᱚᱢ ᱞᱮ ᱥᱮᱱ ᱞᱮᱱᱟ᱾ ᱠᱷᱟᱱ ᱢᱤᱫ ᱫᱷᱟᱣ ᱞᱟᱹᱭ ᱠᱟᱜ ᱠᱷᱟᱡ ᱠᱚ ᱤᱭᱟᱹ᱾ ᱟᱨ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ᱾ ᱩᱥᱟᱹᱨᱟ᱾ ᱦᱮᱸ᱾ ᱞᱟᱹᱭ ᱧᱚᱜ ᱠᱷᱟᱡ ᱫᱚ ᱦᱟᱸᱜ᱾ ᱟᱨ ᱵᱟᱭ ᱠᱚ ᱞᱟᱭᱤᱠ ᱠᱟᱜ ᱠᱚ᱾ ᱵᱟᱭ ᱜᱤᱛᱤᱡ ᱠᱟᱱ ᱛᱮ ᱡᱟᱹᱯᱤᱫ ᱠᱮᱫᱟᱭ ᱢᱚᱱᱮ ᱠᱟᱱᱟ᱾ হাই, কেমন আছো বন্ধুরা? ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱦᱟᱭ ᱠᱚ ᱢᱮ, ᱦᱟᱭ ᱠᱚ᱾ ᱦᱟᱭ᱾ ᱫᱟᱠᱟ ᱠᱚ ᱡᱚᱢ ᱦᱩᱭ ᱠᱟᱱᱟ, ᱡᱚᱦᱟᱨ ᱜᱟᱛᱮ ᱠᱚ᱾ ᱜᱤᱛᱤᱡ ᱵᱮᱲᱟ ᱨᱮ ᱞᱟᱭᱤᱵᱷ ᱨᱮ ᱦᱤᱡᱩᱜ᱾ Dance, I love this account. Dilip Mardi, ᱡᱚᱦᱟᱨ, ᱡᱚᱦᱟᱨ, ᱫᱤᱞᱤᱯ ᱢᱟᱨᱰᱤ᱾ ᱥᱚᱧᱡᱤᱛ ᱢᱩᱨᱢᱩ ᱠᱚᱢᱮᱱᱴ ᱠᱟᱱ ᱛᱟᱵᱚᱱᱟ, ᱚᱠᱟᱨᱮᱱ ᱠᱟᱱᱟᱢ ᱦᱤᱞᱤ? ᱵᱟᱭ ᱵᱟᱲᱟᱭᱟ ᱩᱱᱤ ᱫᱚ᱾ ᱢᱤᱱᱩ ᱢᱩᱨᱢᱩ, ᱦᱮᱞᱳ ᱦᱤᱞᱤ ᱫᱟᱫᱟ, ᱦᱮᱞᱳ ᱢᱤᱱᱩ ᱢᱩᱨᱢᱩ᱾ ᱢᱤᱱᱩ, ᱟᱪᱪᱷᱟ, ᱡᱚᱦᱟᱨ ᱜᱮ ᱢᱤᱱᱩ᱾ ᱦᱟᱭ᱾ खाना बना क्या लिया? खाना। हाँ भाई लोग, खा लिया यार, खा के सोना पड़ेगा। इस टाइम पे लाइव में आएगा क्या? ᱱᱤᱭᱟᱹ ᱥᱚᱢᱚᱭ ᱞᱟᱭᱤᱵᱷ ᱨᱮ ᱢᱟᱱᱮ ᱥᱚᱢᱚᱭ ᱵᱟᱝ ᱧᱟᱢᱚᱜ ᱠᱟᱱᱟ ᱛᱚ, ᱞᱟᱭᱤᱵᱷ ᱨᱮ ᱦᱤᱡᱩᱜ ᱞᱟᱹᱜᱤᱫ ᱛᱮ ᱧᱤᱫᱟᱹ ᱪᱷᱟᱲᱟ ᱩᱯᱟᱹᱭ ᱵᱟᱹᱱᱩᱜ ᱠᱟᱫᱟ᱾ ᱫᱤᱱ ᱵᱮᱞᱟ ᱟᱹᱰᱤ ᱟᱭᱢᱟ ᱠᱟᱹᱢᱤ ᱛᱟᱦᱮᱱ ᱠᱟᱱᱟ, ᱚᱱᱟᱛᱮ ᱥᱚᱢᱚᱭ ᱵᱟᱝ ᱧᱟᱢᱚᱜ ᱠᱟᱱᱟ, ᱟᱨ ᱚᱱᱟᱛᱮ ᱧᱤᱫᱟᱹ ᱜᱮ ᱞᱟᱭᱤᱵᱷ ᱵᱮᱱᱟᱣ ᱦᱩᱭᱩᱜ ᱠᱟᱱᱟ᱾ ᱦᱮᱸ, ᱞᱟᱭᱤᱵᱷ ᱠᱚ ᱵᱟᱹᱞᱤᱧ ᱵᱮᱱᱟᱣ ᱫᱟᱲᱮᱭᱟᱜ ᱠᱟᱱᱟ ᱢᱚᱡᱽ ᱛᱮ, ᱞᱟᱭᱤᱵᱷ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱᱟ᱾ ᱛᱟᱦᱮᱸ ᱠᱟᱱᱟ ᱫᱟᱜ᱾ ᱢᱤᱱᱩ ᱢᱟᱨᱰᱤ, ᱢᱤᱱᱩ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱢᱤᱫᱴᱮᱱ ᱠᱟᱛᱷᱟ ᱛᱟᱦᱮᱸ ᱠᱟᱱᱟ ᱫᱟᱜ᱾ ᱦᱮᱸ, ᱞᱟᱹᱭ ᱛᱟᱵᱚᱱ ᱢᱮ, ᱩᱥᱟᱹᱨᱟ ᱠᱚᱢᱮᱱᱴ ᱜᱚᱫ ᱛᱟᱵᱚᱱ ᱢᱮ, ᱵᱟᱲᱟᱭ ᱠᱷᱟᱡ ᱤᱧ ᱚᱵᱚᱥᱥᱳᱭ ᱠᱚᱢᱮᱱᱴ ᱞᱟᱹᱭ ᱟᱢᱟ᱾ ᱠᱚᱢᱮᱱᱴ ᱜᱚᱫ ᱛᱟᱵᱚᱱ ᱢᱮ, ᱪᱮᱫ ᱮᱢ ᱠᱩᱞᱤ ᱦᱚᱪᱚᱭᱮᱫ ᱠᱟᱱ ᱛᱟᱵᱚᱱ ᱛᱟᱦᱮᱸᱜᱼᱟ? ᱟᱨ ᱞᱟᱭᱤᱵᱷ ᱨᱮᱯᱮ ᱦᱤᱡᱩᱜ ᱠᱟᱱ ᱛᱟᱦᱮᱱᱟ, ᱵᱟᱯᱮ ᱞᱟᱭᱤᱠ ᱮᱫ ᱠᱟᱱ ᱛᱟᱵᱚᱱᱟ, ᱞᱟᱭᱤᱠ ᱜᱚᱫ ᱛᱟᱵᱚᱱ ᱯᱮ ᱩᱥᱟᱹᱨᱟ ᱩᱥᱟᱹᱨᱟ᱾ ᱛᱮᱦᱮᱧ ᱫᱚ ᱠᱟᱹᱢᱤ ᱞᱟᱸᱜᱟ ᱠᱟᱱᱟ, ᱢᱟᱱᱮ ᱡᱟᱹᱯᱤᱫ ᱠᱟᱞᱮ ᱢᱤᱫ ᱜᱷᱟᱹᱲᱤ ᱛᱮᱜᱮ ᱢᱮᱫ ᱵᱟᱝ ᱴᱟᱨᱦᱟᱜ ᱠᱟᱱ ᱛᱤᱧᱟᱹ᱾ ᱟᱨ ᱯᱨᱤᱥᱤᱞᱟ ᱥᱚᱨᱮᱱ, ᱡᱚᱦᱟᱨ ᱫᱟᱫᱟ᱾ ᱡᱚᱦᱟᱨ ᱜᱮ ᱯᱨᱤᱥᱤᱞᱟ ᱥᱚᱨᱮᱱ, ᱡᱚᱦᱟᱨ ᱜᱮ᱾ ᱰᱤᱥᱤ ᱨᱳᱦᱤᱛ ᱵᱷᱟᱭ, 55, I am single boy. तो भाई मैं क्या करूँ यार, तुम सिंगल बॉय हो तो। ᱢᱤᱱᱩ ᱢᱩᱨᱢᱩ ᱮᱱᱟᱱ ᱨᱮ ᱠᱚᱢᱮᱱᱴ ᱮᱫ ᱠᱟᱱ ᱛᱟᱵᱚᱱ ᱛᱟᱦᱮᱸᱫ, ᱢᱤᱫᱴᱮᱡ ᱠᱟᱛᱷᱟ ᱛᱟᱦᱮᱸ ᱠᱟᱱᱟ, ᱛᱟ ᱞᱟᱹᱭ ᱛᱟᱵᱚᱱ ᱢᱮ, ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱢᱮ ᱢᱤᱱᱩ ᱢᱩᱨᱢᱩ᱾ ᱟᱨ ᱚᱠᱛᱚ ᱦᱚᱸ ᱟᱹᱰᱤ ᱟᱭᱢᱟ ᱜᱮ ᱪᱟᱞᱟᱣ ᱮᱱᱟ᱾ ᱜᱟᱹᱰᱤ ᱪᱤᱠᱟᱹᱭᱟ? ᱢᱤᱱᱩ ᱢᱩᱨᱢᱩ ᱠᱚᱢᱮᱱᱴ ᱠᱮᱫ ᱛᱟᱵᱚᱱᱟᱭ, ᱢᱮᱱᱫᱟᱭ, ᱜᱟᱨᱞᱯᱷᱨᱮᱱᱰ ᱫᱚᱭ ᱨᱟᱸᱜᱟᱣ ᱠᱟᱱ ᱛᱤᱧᱟᱹ᱾ ᱳ ᱥᱤᱴ᱾ ᱟᱪᱪᱷᱟ, ᱟᱪᱪᱷᱟ᱾ ᱨᱟᱸᱜᱟᱣ ᱫᱚᱠᱚ ᱢᱤᱫ ᱵᱟᱨ ᱥᱚᱢᱚᱭ ᱫᱚᱠᱚ ᱨᱟᱸᱜᱟᱜ ᱜᱮᱭᱟ ᱜᱟᱨᱞᱯᱷᱨᱮᱱᱰ ᱫᱚ, ᱟᱫᱚ ᱪᱮᱫ ᱩᱱᱠᱩ ᱫᱚ ᱢᱤᱫ ᱜᱷᱟᱹᱲᱤ ᱠᱚ ᱨᱟᱸᱜᱟᱜᱼᱟ, ᱟᱵᱟᱨ ᱜᱮ ᱡᱚᱠᱷᱚᱱ ᱢᱚᱡᱽ ᱛᱮᱢ ᱫᱩᱞᱟᱹᱲ ᱞᱮᱠᱚ ᱠᱷᱟᱡ ᱥᱮ ᱟᱵᱟᱨ ᱠᱚ ᱫᱩᱞᱟᱹᱲᱚᱜ ᱜᱮᱭᱟ᱾ ᱟᱫᱚ ᱠᱚ ᱨᱟᱸᱜᱟ ᱨᱟᱹᱜᱤ ᱫᱚ ᱛᱟᱦᱮᱱ ᱜᱮᱭᱟ ᱵᱚᱞᱮ ᱢᱟᱡᱷᱮ ᱢᱚᱫᱽᱫᱷᱮ᱾ ᱛᱤᱱᱟᱹᱜ ᱨᱟᱸᱜᱟᱣ ᱟᱢᱟ ᱩᱱᱟᱹᱜ ᱜᱮ ᱫᱩᱞᱟᱹᱲ ᱢᱟ᱾ ᱟᱪᱪᱷᱟ, ᱰᱤᱥᱤ ᱨᱳᱦᱤᱛ ᱵᱷᱟᱭ 55, It's Rohit Kumar Official, क्या कमेंट कर रहे हैं यार? ललित कुमार भैया रोमांटिक। ᱢᱤᱱᱩ ᱢᱩᱨᱢᱩ ᱠᱚᱢᱮᱱᱴ ᱠᱟᱱ ᱛᱟᱵᱚᱱᱟᱭ, ᱪᱮᱠᱟᱛᱮᱢ ᱢᱟᱱᱟᱣ ᱮᱭᱟ? ᱪᱮᱠᱟᱛᱮᱢ ᱢᱟᱱᱟᱣ ᱮᱭᱟ ᱵᱚᱭᱦᱟ, ᱚᱱᱟ ᱫᱚ ᱟᱢ ᱴᱷᱮᱡ ᱠᱟᱱᱟ᱾ ᱦᱮᱸ, ᱟᱢ ᱚᱠᱟ ᱞᱮᱠᱟᱢ ᱫᱩᱞᱟᱹᱲᱮᱭᱟ ᱚᱱᱠᱟ ᱛᱮᱜᱮ ᱢᱟᱱᱟᱣᱮ, ᱢᱟᱱᱮ ᱪᱮᱫ ᱮᱢ ᱤᱢᱯᱨᱮᱥ ᱞᱟᱭ ᱠᱷᱟᱡ ᱛᱟᱦᱞᱮ ᱩᱱᱤ ᱢᱟᱱᱟᱣ ᱜᱚᱫᱟ, ᱚᱱᱮ ᱚᱱᱠᱟ ᱵᱚᱞᱮ ᱟᱨᱠᱤ᱾ ᱪᱮᱫ ᱞᱮᱠᱟ, ᱚᱠᱟ ᱞᱮᱠᱟᱢ ᱫᱩᱞᱟᱹᱲ ᱠᱟᱫᱮ ᱥᱮᱨᱚᱠᱚᱢ ᱵᱷᱟᱵᱮ ᱜᱮ᱾ ᱢᱟᱱᱮ ᱠᱩᱥᱤᱜ ᱟᱭ ᱚᱠᱟ ᱞᱮᱠᱟᱛᱮ, ᱚᱱᱟ ᱫᱚ ᱟᱢ ᱪᱷᱟᱲᱟ ᱫᱚ ᱚᱠᱚᱭ ᱵᱟᱲᱟᱭᱟ? ᱤᱧ ᱫᱚ ᱛᱷᱚᱲᱤᱧ ᱵᱟᱲᱟᱭᱟ᱾ ᱟᱢᱨᱮᱱ ᱜᱟᱨᱞᱯᱷᱨᱮᱱᱰ ᱠᱟᱱᱟᱭ, ᱟᱢᱮᱢ ᱵᱟᱲᱟᱭᱟ ᱡᱮ ᱪᱮᱫ ᱮᱢ ᱢᱮᱛᱟᱭ ᱠᱷᱟᱡ ᱥᱮ ᱪᱮᱫ ᱮᱢ ᱮᱢᱟᱭ ᱠᱷᱟᱡ ᱥᱮ ᱢᱟᱱᱮ ᱡᱚᱢᱟᱜ ᱠᱚ ᱡᱟᱦᱟᱱᱟᱜ ᱜᱮ ᱠᱩᱥᱤᱭᱟᱜ ᱠᱷᱟᱡ ᱥᱮ ᱡᱟᱦᱟᱸ ᱛᱮᱢ ᱤᱫᱤ ᱞᱟᱭ ᱠᱷᱟᱡ ᱤᱢᱯᱨᱮᱥᱚᱜ ᱟᱭ, ᱥᱮᱨᱚᱠᱚᱢ ᱠᱤᱪᱷᱩ ᱠᱚᱨᱟᱣ ᱢᱮ, ᱧᱮᱞ ᱢᱮ ᱢᱟᱱᱟᱜ ᱜᱮᱭᱟᱭ᱾ ᱪᱮᱫᱟᱜ ᱵᱟᱠᱚ ᱢᱟᱱᱟᱜᱼᱟ? ᱦᱚᱲ ᱠᱟᱱ ᱜᱮᱭᱟᱭ ᱛᱚ᱾ ᱟᱪᱪᱷᱟ, ᱛᱨᱤᱥᱟ ᱥᱚᱨᱮᱱ, ᱵᱷᱟᱵᱤ ᱫᱚ ᱡᱟᱹᱯᱤᱫ ᱠᱮᱫᱟ ᱫᱟᱫᱟ? ᱵᱟᱭ ᱡᱟᱹᱯᱤᱫ ᱠᱟᱫᱟ, ᱵᱷᱟᱵᱤ ᱫᱚ ᱵᱟᱭ ᱡᱟᱹᱯᱤᱫ ᱠᱟᱫᱟ᱾ ᱯᱨᱤᱥᱟ ᱥᱚᱨᱮᱱ ᱥᱟᱭᱤᱰ ᱨᱮ ᱢᱮᱱᱟᱭ ᱜᱮᱭᱟ, ᱚᱸᱰᱮ ᱟᱸᱡᱚᱢᱮᱫ ᱠᱟᱱ ᱛᱟᱯᱮᱭᱟᱭ᱾ ᱵᱟᱹᱧ ᱟᱸᱡᱚᱢ ᱫᱟ, ᱢᱟ ᱤᱧ ᱦᱚᱸ ᱵᱟᱹᱧ ᱡᱟᱹᱯᱤᱫ ᱠᱟᱫᱟᱹᱧ᱾ ᱟᱭᱢᱟ ᱫᱤᱱ ᱯᱚᱨᱮ ᱞᱟᱭᱤᱵᱷ ᱤᱧ ᱵᱮᱱᱟᱣᱮᱫ ᱠᱟᱱᱟ, ᱵᱮᱥᱛᱚ ᱨᱤᱧ ᱛᱟᱦᱮᱸ ᱠᱟᱱᱟ, ᱵᱟᱹᱧ ᱞᱟᱭᱤᱵᱷ ᱫᱟᱲᱮ ᱠᱟᱜᱼᱟ, ᱟᱹᱰᱤ ᱵᱮᱥᱛᱚ᱾ ᱱᱤᱛᱚᱝ ᱫᱚ ᱤᱭᱟᱹ ᱵᱟᱲᱟᱭ ᱠᱟᱱᱟ᱾ ᱞᱟᱭᱤᱵᱷ ᱠᱚ ᱵᱟᱹᱧ ᱵᱮᱱᱟᱣ ᱫᱟᱲᱮᱭᱟᱫᱟ ᱢᱚᱡᱽ ᱛᱮ, ᱥᱚᱢᱚᱭ ᱦᱚᱸ ᱵᱟᱹᱞᱤᱧ ᱥᱚᱢᱚᱭ ᱫᱟᱲᱮᱭᱟᱫᱟ᱾ ᱞᱟᱹᱭ ᱢᱮ ᱫᱟ, ᱤᱛᱤᱭᱟ, ᱞᱟᱹᱭ ᱢᱮ ᱫᱟ᱾ ᱢᱤᱱᱩ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱤᱛᱤᱭᱟ ᱞᱟᱹᱭ ᱢᱮ ᱫᱟ᱾ ᱟᱪᱪᱷᱟ, ᱤᱛᱤᱭᱟ᱾ ᱚᱠᱟᱛᱮ ᱵᱟᱝ ᱤᱧ ᱵᱩᱡᱽ, ᱥᱚᱨᱤ ᱢᱤᱱᱩ ᱢᱩᱨᱢᱩ, ᱪᱮᱫ ᱮᱢ ᱞᱟᱹᱭ ᱦᱚᱪᱚ ᱠᱮᱫ ᱛᱟᱵᱚᱱᱟ, ᱟᱢᱟᱜ ᱠᱟᱛᱷᱟ ᱛᱷᱚᱲᱟ ᱜᱟᱱ ᱵᱟᱝ ᱤᱧ ᱵᱩᱡᱷᱟᱹᱣ ᱞᱮᱫ ᱛᱟᱢᱟ᱾ ᱛᱷᱚᱲᱟ ᱜᱟᱱ ᱢᱟᱱᱮ ᱥᱚᱦᱚᱡ ᱵᱷᱟᱵᱮ ᱠᱚᱢᱮᱱᱴ ᱛᱟᱵᱚᱱ ᱢᱮ, ᱛᱟᱦᱚᱞᱮ ᱠᱷᱟᱱ ᱡᱟᱛᱮᱧ ᱵᱩᱡᱷᱟᱹᱣ ᱢᱮᱱᱛᱮ ᱥᱮᱨᱚᱠᱚᱢ ᱵᱷᱟᱵᱮ᱾ ᱟᱪᱪᱷᱟ᱾ ᱦᱮᱢᱵᱨᱚᱢ ᱥᱴᱮᱴᱟᱥ, ᱟᱹᱛᱩ ᱠᱚᱫᱚ ᱚᱠᱟᱨᱮ ᱛᱟᱵᱚ? ᱟᱹᱛᱩ ᱠᱚᱫᱚ ᱟᱵᱚ ᱫᱚ ᱳᱭᱮᱥᱴ ᱵᱮᱝᱜᱚᱞ ᱨᱮᱱ ᱠᱟᱱᱟᱞᱤᱧ ᱟᱹᱞᱤᱧ ᱫᱚ᱾ ᱟᱭᱢᱟ ᱞᱟᱭᱤᱵᱷ, ᱞᱟᱦᱟᱛᱮ ᱞᱟᱭᱤᱵᱷ ᱠᱚᱞᱤᱧ ᱵᱮᱱᱟᱣ ᱠᱟᱜ ᱜᱮᱭᱟ, ᱛᱚ ᱚᱱᱟ ᱛᱮᱦᱚᱸ ᱞᱤᱧ ᱞᱟᱹᱭ ᱠᱟᱜ ᱜᱮᱭᱟ ᱡᱮ ᱵᱮᱝᱜᱚᱞ ᱨᱮᱱ ᱠᱟᱱᱟᱞᱤᱧ᱾ ᱟᱨ ᱚᱱᱟ ᱞᱟᱭᱤᱵᱷ ᱵᱷᱤᱰᱤᱭᱳ ᱯᱮ ᱪᱟᱞᱟᱣ ᱠᱟᱛᱮ ᱯᱮ ᱧᱮᱞ ᱛᱟᱵᱚᱱ ᱠᱷᱟᱡ ᱯᱮ ᱵᱩᱡᱷᱟᱹᱣᱟ ᱚᱠᱟ ᱨᱮᱱ ᱠᱟᱱᱟᱞᱤᱧ᱾ ᱵᱟᱨ ᱵᱟᱨ ᱫᱚ ᱞᱟᱹᱭ ᱫᱚ ᱩᱥᱟᱹᱨᱟ ᱡᱩᱫᱟᱹ ᱜᱮ ᱟᱹᱭᱠᱟᱹᱜ ᱠᱟᱱᱟ, ᱫᱚᱥᱨᱟ ᱜᱮ ᱵᱩᱡᱷᱟᱹᱜ ᱠᱟᱱᱟ᱾ ᱟᱨ ᱱᱤᱡᱮ ᱦᱚᱸ ᱞᱟᱹᱭᱛᱮ ᱵᱮᱥ ᱵᱟᱝ ᱵᱩᱡᱷᱟᱹᱜ ᱠᱟᱱᱟ᱾ ᱵᱮᱥ, ᱢᱤᱱᱩ ᱢᱩᱨᱢᱩ ᱠᱚᱢᱮᱱᱴ ᱮᱫ ᱠᱟᱱ ᱛᱟᱵᱚᱱᱟᱭ᱾ ᱟᱵᱟᱨ ᱵᱟᱝ ᱵᱩᱡᱷᱟᱹᱜ ᱠᱟᱱᱟ ᱪᱮᱫ ᱤᱫᱤᱭᱟ, ᱞᱟᱹᱭ ᱢᱮ ᱫᱟ ᱥᱟᱢᱛᱷᱤᱝ᱾ ᱥᱟᱢᱛᱷᱤᱝ ᱪᱮᱫ ᱤᱧ ᱞᱟᱹᱭ ᱢᱮᱭᱟ? ᱜᱟᱨᱞᱯᱷᱨᱮᱱᱰ ᱠᱟᱱ ᱛᱟᱢᱟᱭ᱾ ᱧᱮᱞ ᱢᱮ ᱪᱮᱫ ᱞᱮᱠᱟᱢ ᱢᱮᱛᱟᱭ ᱠᱷᱟᱡ ᱪᱮᱫ ᱞᱮᱠᱟ ᱦᱩᱭᱩᱜᱼᱟ, ᱢᱟᱱᱮ ᱤᱱᱴᱟᱨᱮᱥᱴᱚᱜ ᱛᱟᱢᱟᱭ, ᱠᱩᱥᱤ ᱜᱚᱫᱚᱜ ᱛᱟᱢᱟᱭ, ᱢᱟᱱᱟᱜ ᱛᱟᱢᱟᱭ ᱡᱮ ᱵᱟᱝ᱾ ᱵᱟᱹᱲᱤᱡ ᱫᱚ ᱥᱮ ᱟᱢ ᱵᱟᱹᱲᱤᱡ ᱠᱟᱜ ᱥᱮ ᱩᱱᱤ ᱵᱟᱹᱲᱤᱡ, ᱜᱟᱨᱞᱯᱷᱨᱮᱱᱰ ᱮ ᱵᱟᱹᱲᱤᱡ ᱟᱠᱟᱫ ᱛᱟᱢᱟ, ᱚᱱᱟ ᱫᱚ ᱟᱢᱜᱮ ᱩᱭᱦᱟᱹᱨ ᱛᱟᱵᱚᱱ ᱢᱮ᱾ ᱤᱧ ᱫᱚ ᱛᱷᱚᱲᱤ ᱛᱚᱠᱷᱚᱱ ᱫᱚᱧ ᱛᱟᱦᱮᱸ ᱠᱟᱱᱟ ᱟᱵᱮᱱ ᱴᱷᱮᱱ ᱫᱚ᱾ ᱨᱳᱥᱚᱱ ᱠᱩᱢᱟᱨ᱾ ᱠᱟᱴ, ᱠᱟᱴ, ᱠᱟᱴ᱾ ᱵᱟᱵᱟᱨᱮ, ᱴᱷᱟᱱᱰᱟ᱾ ᱟᱨ ᱱᱚᱛᱮ ᱠᱚᱢᱮᱱᱴ ᱠᱟᱱ ᱛᱟᱵᱚᱱᱟ ᱦᱮᱢᱵᱨᱚᱢ ᱥᱴᱮᱴᱟᱥ᱾ ᱛᱚ ᱢᱤᱱᱩ ᱢᱩᱨᱢᱩ, ᱯᱷᱩᱴᱵᱚᱞ ᱤᱱᱰᱟᱥᱴᱨᱤ, ᱡᱚᱦᱟᱨ ᱜᱮ ᱯᱷᱩᱴᱵᱚᱞ ᱤᱱᱰᱟᱥᱴᱨᱤ, ᱡᱚᱦᱟᱨ ᱜᱮ ᱵᱚᱭᱦᱟ᱾ ᱟᱨ ᱵᱟᱨ ᱯᱮ ᱫᱤᱱ ᱵᱟᱫ ᱟᱹᱞᱤᱧ ᱞᱟᱭᱤᱵᱷ ᱨᱮᱞᱤᱧ ᱦᱮᱡ ᱠᱟᱱᱟ, ᱪᱮᱫᱟᱜ ᱥᱮ ᱵᱟᱝ ᱚᱠᱛᱚ ᱵᱟᱝ ᱧᱟᱢᱚᱜ ᱠᱟᱱ ᱛᱟᱦᱮᱱᱟ᱾ ᱛᱚ ᱤᱱᱟᱹ ᱞᱟᱹᱜᱤᱫ ᱤᱠᱟᱹ ᱞᱤᱧ ᱠᱷᱚᱡᱚᱜ ᱠᱟᱱᱟ᱾ ᱟᱨ ᱟᱥᱟᱭᱮᱫ ᱠᱟᱱᱟᱞᱤᱧ ᱡᱮ ᱵᱟᱝ ᱮᱨᱯᱚᱨ ᱠᱷᱚᱡ ᱞᱟᱭᱤᱵᱷ ᱨᱮ ᱦᱤᱡᱩᱜ ᱨᱮᱱᱟᱜ, ᱟᱨ ᱚᱠᱛᱚ ᱫᱚ ᱱᱚᱝᱠᱟ ᱜᱮ ᱧᱤᱫᱟᱹ ᱜᱮ ᱦᱤᱡᱩᱜ ᱦᱩᱭᱩᱜᱼᱟ, ᱪᱮᱫᱟᱜ ᱥᱮ ᱵᱟᱝ ᱫᱤᱱ ᱵᱮᱞᱟ ᱫᱚ ᱥᱚᱢᱚᱭ ᱵᱟᱝ ᱧᱟᱢ, ᱴᱟᱭᱤᱢ ᱵᱟᱹᱞᱤᱧ ᱮᱢ ᱫᱟᱲᱮᱭᱟᱜ ᱠᱟᱱᱟ ᱫᱤᱱ ᱵᱮᱞᱟ, ᱦᱟᱱᱛᱮ ᱱᱟᱛᱮ ᱠᱟᱹᱢᱤ ᱦᱚᱸ ᱛᱟᱦᱮᱱ ᱠᱟᱱᱟ᱾ ᱛᱟᱨᱯᱚᱨᱮ ᱱᱤᱭᱟᱹ ᱥᱚᱢᱚᱭ ᱫᱚ ᱵᱟᱯᱞᱟ ᱠᱚᱦᱚᱸ ᱥᱤᱡᱮᱱ ᱠᱟᱱ ᱜᱮᱭᱟ, ᱟᱨ ᱵᱷᱟᱸᱰᱟᱱ ᱠᱚᱦᱚᱸ ᱚᱱᱛᱮ ᱦᱚᱸ ᱪᱟᱞᱟᱜ ᱦᱩᱭᱩᱜ ᱠᱟᱱᱟ᱾ ᱵᱷᱤᱰᱤᱭᱳ ᱫᱚ ᱵᱟᱝ ᱵᱮᱱᱟᱣ ᱦᱩᱭ ᱡᱩᱛᱩᱜ ᱠᱟᱱᱟ᱾ ᱚᱱᱟ ᱤᱭᱟᱹᱛᱮ ᱞᱟᱭᱤᱵᱷ ᱨᱮᱦᱚᱸ ᱦᱤᱡᱩᱜ ᱞᱟᱹᱜᱤᱫ ᱥᱚᱢᱚᱭ ᱵᱟᱝ ᱧᱟᱢᱚᱜ ᱠᱟᱱᱟ᱾ ᱯᱷᱩᱴᱵᱚᱞ ᱤᱱᱰᱟᱥᱴᱨᱤ, ᱟᱯᱮ ᱫᱤᱥᱚᱢ ᱞᱮ ᱥᱮᱱ ᱞᱮᱱᱟ᱾ ᱟᱪᱪᱷᱟ, ᱟᱹᱰᱤ ᱱᱟᱯᱟᱭ, ᱟᱞᱮ ᱫᱤᱥᱚᱢ ᱯᱮ ᱦᱮᱡ ᱞᱮᱱᱟ᱾ ᱛᱚ ᱟᱞᱮ ᱫᱤᱥᱚᱢ ᱚᱠᱟ ᱥᱮᱫ ᱯᱮ ᱦᱮᱡ ᱞᱮᱱᱟ, ᱛᱷᱚᱲᱟ ᱜᱟᱱᱮᱢ ᱠᱚᱢᱮᱱᱴ ᱞᱮᱠᱷᱟᱱ ᱟᱹᱰᱤ ᱱᱟᱯᱟᱭ ᱜᱮ ᱦᱩᱭ ᱠᱚᱜᱼᱟ᱾ ᱟᱨ ᱚᱠᱟ ᱨᱮᱯᱮ ᱦᱮᱡ ᱞᱮᱱᱟ ᱟᱨ ᱪᱮᱫ ᱞᱟᱹᱜᱤᱫ ᱮᱢ ᱦᱮᱡ ᱞᱮᱱᱟ, ᱚᱱᱟᱢ ᱠᱚᱢᱮᱱᱴ ᱞᱮᱠᱷᱟᱱ ᱵᱷᱟᱜᱮ ᱦᱩᱭ ᱠᱚᱜᱼᱟ᱾ ᱪᱟᱞᱟᱜ ᱢᱮ, ᱤᱫᱤ, ᱤᱫᱤ᱾ ᱟᱨ ᱵᱟᱨ ᱯᱮ ᱫᱤᱱ ᱫᱷᱚᱨᱮ ᱫᱚ ᱟᱹᱰᱤ ᱟᱸᱴ ᱜᱮ ᱫᱟᱜ ᱮᱫ ᱠᱟᱱ ᱛᱟᱦᱮᱸᱫ ᱟᱞᱮ ᱥᱮᱫ᱾ ᱛᱚ ᱚᱱᱟ ᱫᱟᱜ ᱠᱷᱟᱹᱛᱤᱨ ᱛᱮ ᱟᱨ ᱫᱟᱜ ᱠᱷᱟᱹᱛᱤᱨ ᱛᱮ ᱢᱟᱱᱮ ᱵᱷᱤᱰᱤᱭᱳ ᱠᱚᱦᱚᱸ ᱵᱟᱝ ᱵᱮᱱᱟᱜ ᱠᱟᱱ ᱛᱟᱦᱮᱸᱜᱼᱟ, ᱟᱹᱰᱤ ᱟᱸᱴ ᱰᱤᱥᱴᱟᱵᱚᱜ ᱠᱟᱱ ᱛᱟᱦᱮᱸᱜ ᱱᱮᱴᱣᱟᱨᱠ ᱦᱚᱸ᱾ ᱯᱷᱩᱴᱵᱚᱞ ᱤᱱᱰᱟᱥᱴᱨᱤ ᱠᱚᱢᱮᱱᱴ ᱠᱟᱱ ᱛᱚᱵᱮ ᱦᱤᱨᱟ ᱨᱟᱢᱯᱩᱨ ᱯᱷᱩᱴᱵᱚᱞ ᱢᱮᱪ᱾ ᱦᱤᱨᱟ ᱨᱟᱢᱯᱩᱨ᱾ ᱟᱪᱪᱷᱟ, ᱢᱮᱪ ᱜᱮ ᱛᱟᱦᱮᱸ ᱠᱟᱱᱟ ᱥᱮ ᱪᱮᱫ? ᱛᱚ ᱢᱮᱪ ᱛᱟᱦᱮᱸ ᱞᱮᱱᱠᱷᱟᱱ ᱟᱹᱰᱤ ᱱᱟᱯᱟᱭ᱾ ᱚᱠᱟ ᱞᱮᱠᱟ ᱯᱮ ᱠᱷᱮᱞᱳᱰ ᱠᱮᱫ ᱛᱟᱵᱚᱱᱟ ᱟᱨ ᱪᱮᱫ ᱡᱤᱛᱠᱟᱹᱨ ᱮᱱ ᱛᱟᱵᱚᱱᱟ ᱥᱮ ᱯᱮ ᱦᱤᱨᱟᱹᱣ ᱮᱱ ᱛᱟᱵᱚᱱᱟ, ᱚᱱᱟᱜᱮ ᱠᱚᱢᱮᱱᱴ ᱛᱟᱵᱚᱱ ᱢᱮ᱾ ᱢᱤᱱᱩ ᱢᱩᱨᱢᱩ ᱟᱹᱰᱤ ᱟᱭᱢᱟ, ᱟᱹᱰᱤ ᱜᱷᱟᱹᱲᱤᱡ ᱯᱚᱨᱮ ᱠᱚᱢᱮᱱᱴ ᱮᱫ ᱠᱟᱱ ᱛᱟᱵᱚᱱᱟ᱾ ᱨᱟᱸᱜᱟᱣ ᱠᱟᱛᱮ ᱢᱟᱱᱮ ᱟᱹᱰᱤ ᱛᱟᱵᱚᱜ ᱠᱟᱱᱟ, ᱟᱹᱰᱤ ᱩᱥᱟᱹᱨᱟ ᱠᱚ ᱠᱚᱢᱮᱱᱴ ᱮᱫ ᱠᱟᱱ ᱛᱟᱵᱚᱱᱟ᱾ ᱛᱟᱨ ᱥᱚᱨᱤ, ᱠᱚᱢᱮᱱᱴ ᱵᱟᱹᱧ ᱯᱟᱲᱦᱟᱣ ᱫᱟᱲᱮᱭᱟᱜ ᱛᱟᱢᱟ, ᱛᱟᱵ ᱪᱟᱞᱟᱣᱮᱱ ᱢᱮ᱾ ᱯᱷᱩᱴᱵᱚᱞ ᱤᱱᱰᱟᱥᱴᱨᱤ ᱠᱚᱢᱮᱱᱴ ᱮᱫ ᱠᱟᱱ ᱛᱟᱦᱮᱱᱟ᱾ ᱦᱳᱭ, ᱟᱪᱪᱷᱟ, ᱯᱷᱩᱴᱵᱚᱞ ᱤᱱᱰᱟᱥᱴᱨᱤ ᱦᱟᱨᱟᱣ ᱦᱩᱭᱮᱱᱟ᱾ ᱛᱚ ᱦᱟᱨ ᱡᱤᱛ ᱢᱟᱛᱚ ᱛᱟᱦᱮᱱ ᱜᱮ, ᱢᱮᱪ ᱢᱚᱫᱽᱫᱷᱮ ᱨᱮᱫᱚ ᱦᱟᱨ ᱡᱤᱛ ᱫᱚ ᱛᱟᱦᱮᱱ ᱜᱮᱭᱟ, ᱪᱮᱫᱟᱜ ᱥᱮ ᱵᱟᱝ ᱥᱟᱱᱟᱢ ᱦᱚᱲ ᱡᱩᱫᱤ ᱵᱚᱱ ᱡᱤᱛᱟᱹᱜ ᱠᱷᱟᱡ ᱫᱚ ᱚᱠᱚᱭ ᱦᱟᱨᱟᱜ ᱛᱟᱵᱚᱱᱟ, ᱥᱮ ᱪᱮᱫ? ᱟᱪᱪᱷᱟ, ST Sunil ᱠᱤᱥᱠᱩ, ᱡᱚᱦᱟᱨ ᱡᱚᱦᱟᱨ ᱜᱮ ᱫᱟᱫᱟ᱾ ᱡᱚᱦᱟᱨ ᱜᱮ ᱵᱚᱭᱦᱟ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱨ ᱪᱮᱫ ᱤᱧ ᱞᱟᱹᱭᱮᱫ ᱠᱟᱱ ᱛᱟᱦᱮᱸᱜᱼᱟ? ᱢᱤᱱᱟ ᱢᱩᱨᱢᱩ ᱛᱷᱚᱲᱟ ᱜᱟᱱ ᱞᱟᱦᱟ ᱧᱚᱜ ᱨᱮ ᱪᱮᱫ ᱪᱚ ᱠᱚᱢᱮᱱᱴ ᱮᱫ ᱠᱟᱱ ᱛᱟᱦᱮᱱᱟ, ᱪᱮᱫ ᱪᱚᱢ ᱠᱚᱢᱮᱱᱴ ᱞᱮᱫᱟ, ᱵᱟᱝ ᱤᱧ ᱧᱮᱞ ᱫᱟᱲᱮᱭᱟᱫᱟ, ᱪᱮᱫᱟᱜ ᱥᱮ ᱵᱟᱝ ᱛᱟᱵ ᱪᱟᱞᱟᱜ ᱠᱟᱱᱟ, ᱟᱭᱢᱟ ᱦᱚᱲ ᱠᱚ ᱠᱚᱢᱮᱱᱴ ᱮᱫ ᱠᱟᱱᱟ᱾ ᱛᱚ ᱛᱷᱚᱲᱟ ᱜᱟᱱ ᱥᱚᱨᱴ ᱯᱷᱚᱨᱢ ᱨᱮᱯᱮ ᱠᱚᱢᱮᱱᱴ ᱛᱟᱵᱚᱱᱟ, ᱛᱟᱦᱚᱞᱮ ᱠᱷᱟᱡ ᱜᱮ ᱩᱥᱟᱹᱨᱟᱧ ᱞᱟᱹᱭ ᱫᱟᱲᱮᱭᱟᱜᱼᱟ᱾ ᱞᱟᱹᱴᱩ ᱞᱟᱹᱴᱩ ᱯᱮ ᱚᱞ ᱞᱮᱠᱷᱟᱡ ᱫᱚ ᱢᱟᱱᱮ ᱯᱟᱲᱦᱟᱣ ᱨᱮᱱᱟᱜ ᱴᱟᱭᱤᱢ ᱵᱟᱝ ᱧᱟᱢᱚᱜ ᱠᱟᱱᱟ, ᱥᱟᱱᱟᱢ ᱦᱚᱲ ᱠᱚ ᱠᱚᱢᱮᱱᱴ ᱮᱫ ᱠᱟᱱᱟ ᱵᱟᱝ, ᱛᱚ ᱛᱟᱵ ᱪᱟᱞᱟᱜ ᱠᱟᱱᱟ᱾ रोशन कुमार कमेंट किया है, खाना वाना हुआ कि नहीं भैया? हाँ, खाना वाना तो हो गया भैया, तो अभी सोने का टाइम है, तो इस टाइम में आपको अभी बोला था, आप लोगों का भाभी बोला था कि कुछ लाइव में आ जाए, तो फिर इसी इसीलिए लाइव करा। खाना वाना हो गया? हम लोगों का खाना वाना हुआ कि नहीं, कमेंट कीजिए। ᱛᱚ ᱯᱷᱩᱴᱵᱚᱞ ᱤᱱᱰᱟᱥᱴᱨᱤ ᱠᱚᱢᱮᱱᱴ ᱟᱹᱰᱤ ᱯᱨᱚᱵᱞᱮᱢ ᱢᱮᱱᱟᱜ ᱦᱩᱭᱱᱟ᱾ ST Sunil ᱠᱤᱥᱠᱩ ᱡᱚᱦᱟᱨ, ᱥᱩᱱᱤᱞ ᱠᱤᱥᱠᱩ ᱠᱚᱢᱮᱱᱴ ᱠᱟᱱ ᱛᱟᱵᱚᱱᱟ, ᱫᱟᱠᱟ ᱠᱚ ᱡᱚᱢ ᱵᱟᱲᱟ ᱦᱩᱭᱱᱟ? ᱦᱮᱸ, ᱫᱟᱠᱟ ᱫᱚᱞᱤᱧ ᱡᱚᱢ ᱵᱟᱲᱟ ᱠᱮᱫᱟ ᱵᱚᱭᱦᱟ, ᱟᱨ ᱟᱢ ᱜᱮᱢ ᱡᱚᱢ ᱠᱮᱫᱟ ᱥᱮ ᱵᱟᱝ? ᱡᱚᱢ ᱛᱟᱵᱚᱱ ᱢᱮ᱾ ᱟᱨ ᱱᱤᱭᱟᱹ ᱫᱚ ᱜᱤᱛᱤᱡ ᱵᱮᱲᱟ ᱨᱮᱱᱟᱜ ᱴᱟᱭᱤᱢ ᱠᱟᱱᱟ, ᱛᱚ ᱜᱤᱛᱤᱡ ᱴᱟᱭᱤᱢ ᱨᱮ ᱡᱟᱹᱯᱤᱫ ᱵᱟᱝ ᱦᱤᱡᱩᱜ ᱠᱟᱱᱟ᱾ ᱫᱤᱱ ᱵᱮᱲᱟ ᱞᱮ ᱡᱟᱹᱯᱤᱫ ᱵᱟᱲᱟ ᱟᱠᱟᱫ ᱛᱚ, ᱟᱫᱚ ᱱᱤᱛᱚᱝ ᱴᱟᱭᱤᱢ ᱡᱟᱹᱯᱤᱫ ᱵᱟᱝ ᱦᱤᱡᱩᱜ ᱠᱟᱱᱟ᱾ ᱛᱟᱦᱞᱮ ᱞᱟᱭᱤᱵᱷ ᱞᱟᱝ ᱵᱮᱱᱟᱣ ᱞᱮᱜᱟᱭᱟ, ᱛᱟᱦᱞᱮ ᱵᱮᱱᱟᱣ ᱢᱮ᱾ ᱦᱤᱞᱤ, ᱟᱯᱮ ᱨᱮᱱ ᱦᱤᱞᱤ ᱫᱟᱹᱭ ᱜᱮ, ᱩᱱᱤ ᱜᱮ ᱵᱮᱱᱟᱣᱮᱫ ᱠᱟᱱ ᱛᱟᱦᱮᱸᱫ᱾ ᱟᱫᱚ ᱢᱮᱱᱫᱟ, ᱱᱚᱜᱼᱚᱭ ᱟᱢ ᱢᱤᱫ ᱜᱷᱟᱹᱲᱤᱡ ᱨᱚᱲ ᱛᱟᱞᱟᱝ ᱢᱮ᱾ ᱵᱮᱥ, ᱴᱷᱤᱠ ᱜᱮᱭᱟ, ᱨᱚᱲ ᱟᱹᱧ᱾ ᱟᱨ ᱤᱧ ᱫᱚ ᱢᱤᱫ ᱜᱷᱟᱹᱲᱤᱡ ᱡᱟᱹᱯᱤᱫ ᱞᱮᱫᱟ, ᱛᱟᱨᱯᱚᱨ ᱫᱤᱱ ᱵᱮᱞᱟ ᱞᱤᱧ ᱡᱟᱹᱯᱤᱫᱟ ᱵᱟᱝ, ᱢᱟᱡᱷᱮ ᱢᱚᱫᱽᱫᱷᱮ ᱠᱟᱹᱢᱤ ᱠᱚ ᱦᱮᱡ ᱠᱟᱛᱮ ᱜᱤᱛᱤᱡ ᱠᱟᱱ ᱠᱷᱟᱡ ᱟᱨ ᱫᱤᱥᱟᱹ ᱜᱮ ᱵᱟᱝ ᱫᱤᱥᱟᱹᱜ ᱠᱟᱱᱟ, ᱛᱤᱱᱨᱮ ᱧᱤᱫᱟᱹᱜ ᱠᱟᱱᱟ, ᱛᱤᱱᱨᱮ ᱟᱹᱭᱩᱵᱚᱜ ᱠᱟᱱᱟ, ᱵᱩᱡᱷᱟᱹᱣ ᱵᱟᱝ ᱧᱟᱢᱚᱜ ᱠᱟᱱᱟ᱾ ST Sunil Kumar, Sunil ᱠᱤᱥᱠᱩ, ᱥᱚᱨᱤ, ST Sunil ᱠᱤᱥᱠᱩ ᱠᱚᱢᱮᱱᱴ ᱮᱫ ᱠᱟᱱ ᱛᱟᱵᱚᱱᱟ, ᱫᱤᱞᱦᱤ ᱫᱤᱥᱚᱣᱟᱨ ᱢᱩᱵᱷᱤ ᱜᱮᱭᱟ᱾ ᱦᱮᱸ? ᱫᱤᱞᱞᱤ ᱫᱤᱥᱣᱟᱨ ᱢᱩᱵᱷᱤ ᱜᱮᱭᱟ᱾ ᱚᱠᱟ ᱞᱮᱠᱟᱢ ᱠᱚᱢᱮᱱᱴ ᱮᱫ ᱛᱟᱵᱚᱱᱟ ᱭᱟ, ᱵᱟᱝ ᱤᱧ ᱵᱩᱡᱷᱟᱹᱣ ᱞᱮᱫ ᱛᱟᱢᱟ᱾ ᱪᱮᱫ ᱢᱩᱵᱷᱤᱢ ᱧᱮᱞ ᱮᱫᱟ ᱥᱮᱢ ᱪᱤᱠᱟᱹᱭᱮᱫᱟ ᱥᱮ ᱪᱮᱫ ᱨᱮᱱᱟᱜ ᱮᱢ ᱠᱚᱢᱮᱱᱴ ᱠᱟᱫᱟ, ᱵᱟᱝ ᱤᱧ ᱵᱩᱡᱷᱟᱹᱣ ᱞᱮᱫᱟ᱾ ᱳᱠᱮ, ᱴᱷᱤᱠ ᱜᱮᱭᱟ, ᱛᱚ ᱱᱮᱠᱥᱴ ᱠᱚᱢᱮᱱᱴ ᱢᱚᱡᱽ ᱜᱮ ᱥᱚᱨᱴ ᱧᱚᱜ ᱨᱮ ᱛᱷᱚᱲᱟ ᱜᱟᱱ ᱱᱟᱯᱟᱭ ᱧᱚᱜ ᱛᱮ ᱠᱚᱢᱮᱱᱴ ᱛᱟᱵᱚᱱ ᱢᱮ, ᱛᱟᱦᱚᱞᱮ ᱠᱷᱟᱡ ᱜᱮᱢ ᱵᱩᱡᱷᱟᱹᱣᱟ᱾ ᱱᱚᱜᱼᱚᱭ ᱧᱮᱞ ᱢᱮ, ᱪᱟᱦᱟᱵ ᱛᱮ ᱠᱟᱫᱟ ᱤᱧ ᱥᱮᱫ ᱟᱨ ᱨᱚᱲ ᱫᱚ ᱵᱟᱭ ᱨᱚᱲᱟ᱾ ᱟᱨ ᱯᱮ ᱧᱮᱞ ᱞᱮᱫᱟᱭ᱾ ᱵᱟᱝ ᱜᱚᱞᱯᱚ᱾ ᱦᱮᱸ, ᱤᱧ ᱜᱮᱧ ᱜᱚᱞᱯᱚ ᱠᱟᱱᱟ, ᱵᱟᱝ ᱜᱚᱞᱯᱚ ᱠᱟᱱᱟ᱾ ᱚᱱᱛᱮ ᱠᱚᱭᱚᱜ ᱢᱮ, ᱛᱚᱵᱮ ᱛᱚᱢ ᱜᱚᱞᱯᱚ ᱠᱚᱣᱟ᱾ ᱪᱮᱫᱟᱜ ᱵᱟᱝ ᱠᱚᱭᱚᱜ? ᱜᱚᱞᱯᱚ ᱠᱟᱱᱟ᱾ ᱞᱟᱭᱤᱠ ᱛᱟᱵᱚᱱ ᱯᱮ, ᱞᱟᱭᱤᱠ ᱠᱚ, ᱞᱟᱭᱤᱠ ᱛᱟᱵᱚᱱ ᱯᱮ᱾ ᱟᱨ ᱚᱱᱠᱟ ᱵᱷᱤᱰᱤᱭᱳ ᱠᱚ ᱯᱮ᱾ ᱪᱤᱠᱟᱹ ᱮᱱᱟ? ᱟᱸᱡᱚᱢ ᱠᱟᱜ᱾ ᱪᱤᱠᱟᱹᱜ ᱠᱟᱱ ᱪᱚ᱾ ST Sunil ᱠᱤᱥᱠᱩ ᱠᱚᱢᱮᱱᱴ ᱮᱫ ᱠᱟᱱ ᱛᱟᱵᱚᱱᱟ, ᱦᱮᱞᱤᱝ ᱦᱚᱭᱮᱱ ᱫᱤᱥ ᱥᱟᱢᱤᱨ GM᱾ ᱦᱚᱭᱮᱱ ᱫᱤᱥ ᱥᱟᱢᱤᱨ GM᱾ ᱱᱮᱴ ᱦᱚᱸ ᱛᱷᱚᱲᱟ ᱜᱟᱱ ᱠᱚᱢ ᱧᱚᱜ ᱜᱮᱭᱟ ᱛᱚ᱾ ᱮᱱᱟᱱ ᱠᱷᱚᱱ ᱵᱷᱤᱰᱤᱭᱳ ᱠᱤᱱ ᱧᱮᱞᱮᱫ ᱠᱟᱱ ᱛᱟᱦᱮᱸᱜᱼᱟ, ᱚᱱᱟᱛᱮ ᱱᱮᱴ ᱦᱚᱸ ᱛᱷᱚᱲᱟ ᱛᱷᱚᱲᱤ ᱧᱚᱜ ᱜᱮᱭᱟ᱾ ᱟᱨ ᱤᱧ ᱫᱚ ᱱᱤᱭᱟᱹ ᱫᱚ ᱦᱤᱡᱩᱜ ᱢᱮ, ᱦᱤᱡᱩᱜ ᱢᱮ, ᱦᱚᱭᱮᱫ ᱠᱟᱱᱟᱭ᱾ ᱦᱚᱭᱮᱫ ᱠᱟᱱᱟᱭ, ᱯᱷᱮᱱ ᱮ ᱞᱟᱜᱟᱣ ᱯᱷᱮᱱ ᱮ ᱞᱟᱜᱟᱣ ᱠᱟᱫᱟ, ᱦᱚᱭᱮᱫ ᱠᱟᱱᱟᱭ᱾ ᱛᱷᱤᱨ ᱠᱚᱜ ᱢᱮ, ᱨᱮᱭᱟᱲ ᱟᱹᱭᱠᱟᱹᱜ ᱠᱟᱱᱟ᱾ ᱛᱚ ᱰᱷᱮᱨ ᱜᱷᱟᱹᱲᱤ ᱦᱚᱸ ᱛᱟᱦᱮᱸ ᱵᱟᱝ ᱡᱩᱛᱩᱜᱼᱟ, ᱢᱟᱱᱮ ᱫᱚ ᱞᱟᱭᱤᱵᱷ ᱨᱮ ᱛᱷᱚᱲᱟ ᱛᱷᱚᱲᱤ ᱜᱮ MB ᱦᱮᱱᱟᱜ ᱟᱠᱟᱫ ᱛᱟᱹᱞᱤᱧᱟ, ᱰᱮᱴᱟ ᱦᱮᱱᱟᱜ ᱟᱠᱟᱫ ᱛᱟᱹᱞᱤᱧᱟ, ᱛᱷᱚᱲᱟ ᱛᱷᱚᱲᱤ ᱜᱮ ᱰᱮᱴᱟ ᱜᱮ ᱵᱟᱝ ᱪᱟᱵᱟᱣ ᱠᱟᱱᱟ᱾ ᱮᱱᱟᱱ ᱠᱷᱚᱱ ᱵᱷᱤᱰᱤᱭᱳ ᱠᱤᱱ ᱧᱮᱞ ᱠᱮᱫᱟ, ᱛᱚ ᱧᱮᱞ ᱵᱷᱟᱜᱟᱣ ᱱᱟᱠᱤᱱ ᱡᱮ ᱵᱚᱞᱮ ᱞᱟᱭᱤᱵᱷ ᱞᱟᱝ ᱵᱮᱱᱟᱣᱟ᱾ ᱛᱚ ᱞᱟᱭᱤᱵᱷ ᱵᱮᱱᱟᱣ ᱦᱩᱭᱩᱜ ᱠᱟᱱᱟ, ᱛᱚ ᱰᱷᱮᱨ ᱜᱷᱟᱹᱲᱤ ᱦᱚᱸ ᱵᱟᱝ ᱛᱟᱦᱮᱸ ᱡᱩᱛᱩᱜᱼᱟ᱾ ᱡᱟᱥᱴ 22 ᱢᱤᱱᱤᱴ ᱦᱩᱭᱱᱟ᱾ ᱟᱪᱪᱷᱟ, ᱢᱚᱴᱟᱢᱩᱴᱤ 40 ᱢᱤᱱᱤᱴ ᱜᱟᱱ ᱛᱟᱦᱮᱸ ᱦᱩᱭᱩᱜᱼᱟ, ᱰᱷᱮᱨ ᱜᱷᱟᱹᱲᱤ ᱦᱚᱸ ᱵᱟᱝ᱾ ᱯᱷᱩᱴᱵᱚᱞ ᱠᱚ ᱟᱲᱟᱜ ᱮᱫᱟ᱾ ᱯᱷᱩᱴᱵᱚᱞ ᱵᱚᱭᱦᱟ ᱦᱮᱱᱟᱢᱟ ᱥᱮ ᱵᱟᱹᱱᱩᱢᱟ? ᱢᱤᱫᱴᱟᱝ ᱠᱚᱢᱮᱱᱴ ᱢᱮᱭᱟ ᱮᱱᱟᱱ ᱠᱷᱚᱱ᱾ ᱟᱫᱚ ᱦᱤᱨᱤ ᱫᱚᱭ ᱢᱮᱱᱫᱟ ᱵᱟᱭ ᱟᱨ ᱵᱟᱭ ᱠᱚᱢᱮᱱᱴ ᱮᱫ ᱠᱟᱱ᱾ ᱟᱪᱪᱷᱟ, ST Sunil ᱠᱤᱥᱠᱩ ᱠᱚᱢᱮᱱᱴ ᱮᱫ ᱠᱟᱱᱟᱭ, ᱟᱨᱭᱟ ᱥᱚᱢᱟᱡᱽ ᱠᱟ ᱜᱟᱨᱢᱤ ᱠᱤᱛᱱᱟ ᱦᱮ? ᱚᱠᱟ ᱞᱮᱠᱟᱢ ᱠᱚᱢᱮᱱᱴ ᱮᱫ ᱠᱟᱱ ᱛᱟᱵᱚᱱᱟ? ᱦᱤᱱᱫᱤ ᱵᱟᱝ, ᱦᱤᱱᱫᱤ ᱦᱚᱲ ᱦᱤᱱᱫᱤ ᱜᱮ ᱵᱟᱝ ᱵᱩᱡᱷᱟᱹᱣ ᱮᱫᱟ᱾ ᱟᱨ ᱜᱟᱨᱢᱤ, ᱟᱨᱭᱟ ᱥᱚᱢᱟᱡᱽ ᱠᱟ ᱜᱟᱨᱢᱤ ᱠᱤᱛᱱᱟ ᱦᱮ? ᱩᱱᱟᱹᱜ ᱫᱚ ᱵᱟᱝ ᱥᱤᱛᱩᱝ ᱠᱟᱱᱟ᱾ ᱛᱚ ᱛᱮᱦᱮᱧ ᱜᱟᱯᱟ ᱫᱚ ᱟᱞᱮ ᱥᱮᱱᱟᱜ ᱟᱵᱚᱦᱟᱣᱟ ᱫᱚ, ᱚᱭᱮᱫᱟᱨ ᱫᱚ ᱛᱷᱚᱲᱟ ᱜᱟᱱ, ᱢᱟᱱᱮ ᱟᱞᱮ ᱥᱮᱱᱟᱜ ᱚᱭᱮᱫᱟᱨ ᱫᱚ ᱛᱮᱦᱮᱧ ᱜᱟᱯᱟ ᱫᱚ ᱛᱷᱚᱲᱟ ᱜᱟᱱ ᱴᱷᱟᱱᱰᱟ ᱧᱚᱜ ᱜᱮᱭᱟ, ᱠᱩᱞ ᱧᱚᱜ ᱜᱮᱭᱟ᱾ ᱫᱟᱜ ᱠᱮᱫᱟᱭ ᱦᱚᱞᱟ ᱜᱮ, ᱦᱮᱸ, ᱦᱚᱞᱟ ᱧᱤᱫᱟᱹ ᱜᱮ ᱧᱤᱫᱟᱹ ᱵᱮᱲᱟᱭ ᱫᱟᱜ ᱞᱮᱫᱟ᱾ ᱟᱹᱰᱤ ᱡᱟᱹᱥᱛᱤ ᱫᱟᱜ ᱵᱟᱲᱟ ᱠᱮᱫᱟᱭ ᱟᱨ ᱨᱤᱢᱤᱞ ᱦᱚᱸᱭ ᱨᱤᱢᱤᱞ ᱠᱟᱜ ᱜᱮᱭᱟ᱾ ᱥᱤᱛᱩᱝ ᱫᱚ ᱩᱱᱟᱹᱜ ᱫᱚ ᱵᱟᱭ ᱥᱤᱛᱩᱝ ᱵᱟᱲᱟ ᱞᱮᱫᱟ ᱛᱮᱦᱮᱧ ᱜᱟᱯᱟ ᱫᱚ᱾ ᱩᱫᱽᱜᱟᱹᱨ ᱫᱚ ᱩᱱᱟᱹᱜ ᱫᱚ ᱵᱟᱝ ᱵᱩᱡᱷᱟᱹᱜ ᱠᱟᱱᱟ᱾ ᱟᱹᱰᱤ ᱡᱳᱨᱮ ᱥᱤᱛᱩᱝ ᱦᱚᱸ ᱵᱟᱭ ᱥᱤᱛᱩᱝ ᱠᱟᱫᱟ᱾ ᱫᱟᱜ ᱠᱮᱫᱟᱭ ᱦᱚᱞᱟ ᱟᱹᱰᱤ ᱡᱟᱹᱥᱛᱤ, ᱜᱚᱴᱟ ᱧᱤᱫᱟᱹᱭ ᱫᱟᱜ ᱠᱮᱫᱟ ᱟᱞᱮ ᱥᱮᱫ᱾ ᱟᱯᱮ ᱥᱮᱫ ᱫᱟᱜ ᱞᱮᱫ ᱜᱮ ᱥᱮ ᱵᱟᱝ? ᱟᱯᱮ ᱥᱮᱫ ᱫᱟᱜ ᱞᱮᱫ ᱜᱮ ᱥᱮ ᱵᱟᱝ? ᱟᱞᱮ ᱥᱮᱫ ᱫᱚ ᱟᱹᱰᱤ ᱡᱳᱨ ᱜᱮ ᱫᱟᱜ ᱠᱮᱫᱟ᱾ ᱟᱯᱮ ᱥᱮᱫ ᱫᱟᱜ ᱞᱮᱫ ᱜᱮ ᱥᱮ ᱵᱟᱝ? ST Sunil ᱠᱤᱥᱠᱩ, हम लोग किधर तक गर्मी बहुत है। ᱟᱪᱪᱷᱟ, ᱴᱷᱤᱠ ᱜᱮᱭᱟ᱾ ᱛᱚ ᱦᱮᱸ, ᱚᱠᱟ ᱥᱮᱫ ᱫᱚ ᱥᱤᱛᱩᱝ ᱮᱫ ᱠᱟᱱ ᱜᱮᱭᱟ, ᱞᱚᱞᱚ ᱠᱟᱱ ᱜᱮᱭᱟ, ᱩᱫᱽᱜᱟᱹᱨ ᱠᱟᱱ ᱜᱮᱭᱟ᱾ ᱟᱨ ᱟᱞᱮ ᱥᱮᱫ ᱫᱚ ᱢᱟᱱᱮ ᱠᱚᱫᱤᱱᱮ ᱥᱤᱛᱩᱝ ᱵᱟᱲᱟ ᱠᱮᱫ ᱜᱮᱭᱟ, ᱩᱫᱽᱜᱟᱹᱨ ᱠᱟᱱ ᱛᱟᱦᱮᱸᱫ ᱜᱮᱭᱟ᱾ ᱟᱫᱚ ᱛᱤᱦᱤᱧ ᱜᱟᱯᱟ ᱫᱚ ᱫᱟᱜ ᱮᱫ ᱠᱟᱱᱟᱭ ᱟᱵᱟᱨ, ᱛᱤᱦᱤᱧ ᱫᱟᱜ, ᱟᱨ 2 ᱫᱤᱱ ᱯᱚᱨ ᱚᱭᱮᱫᱟᱨ, 2 ᱫᱤᱱ ᱯᱚᱨ ᱟᱵᱟᱨ ᱫᱟᱜ ᱦᱮᱱᱟᱜ ᱠᱟᱫᱟ ᱢᱚᱱᱮ ᱦᱚᱭ᱾ ᱚᱱᱠᱟᱜᱮ ᱢᱟᱱᱮ ᱱᱮᱴ ᱨᱮ ᱛᱷᱚᱲᱟ ᱜᱟᱱᱤᱧ ᱧᱮᱞ ᱞᱮᱫᱟ᱾ रुद्र भाजा कमेंट किया है, जय माता दी। जय माता दी भैया। सुमित चौरसिया का क्या टाइटल है, पता नहीं चल रहा है। जय माता दी भाई, जय माता दी। ST ᱵᱟᱹᱵᱩ 1M comment ᱮᱫ ᱠᱟᱱ ᱛᱟᱵᱚᱱᱟ, ᱚᱠᱟᱨᱮᱱ ᱠᱟᱱᱟ ᱵᱮᱱ? ᱟᱹᱞᱤᱧ ᱫᱚ ᱯᱨᱚᱛᱤᱴᱤ ᱞᱟᱭᱤᱵᱷ ᱵᱷᱤᱰᱤᱭᱳ, ᱪᱮᱫ ᱠᱚ ᱪᱮᱫ ᱮᱱᱟᱱ ᱠᱷᱚᱱ ᱨᱚᱲ ᱫᱟᱭ᱾ ᱟᱭᱟᱜ ᱨᱚᱲ ᱜᱮ ᱟᱸᱡᱚᱢ ᱛᱟᱭ ᱛᱟᱦᱞᱮ᱾ ᱮᱱᱟᱱ ᱠᱷᱚᱱ ᱫᱚ ᱵᱟᱭ ᱨᱚᱲᱮᱫ ᱠᱟᱱ ᱛᱟᱦᱮᱸ, ᱪᱩᱯᱪᱟᱯ ᱜᱮ ᱢᱮᱱᱟᱜ ᱛᱟᱭᱟ᱾ ᱛᱚ ᱚᱱᱟ ᱟᱭᱢᱟ ᱞᱟᱭᱤᱵᱷ ᱵᱷᱤᱰᱤᱭᱳ ᱞᱤᱧ ᱞᱟᱹᱭ ᱵᱟᱲᱟ ᱟᱠᱟᱫ ᱜᱤᱭᱟᱹᱧ ᱟᱭᱢᱟ ᱫᱷᱟᱣ ᱜᱮ ᱡᱮ ᱟᱹᱞᱤᱧ ᱫᱚ ᱵᱮᱝᱜᱚᱞ ᱨᱮᱱ ᱠᱟᱹᱱᱟᱹᱧ ᱟᱨ ᱵᱮᱝᱜᱚᱞ ᱚᱠᱟ ᱡᱟᱭᱜᱟ ᱨᱮ ᱠᱟᱹᱱᱟᱹᱧ, ᱚᱱᱟ ᱦᱚᱸᱧ ᱞᱟᱹᱭ ᱠᱟᱜ ᱜᱮᱭᱟ᱾ ᱛᱚ ᱚᱱᱟ ᱠᱚ ᱞᱟᱭᱤᱵᱷ ᱵᱷᱤᱰᱤᱭᱳ ᱧᱮᱞ ᱛᱟᱵᱚᱱ ᱯᱮ, ᱛᱟᱦᱞᱮ ᱠᱷᱟᱱ ᱵᱩᱡᱷᱟᱹᱣ ᱟᱹᱞᱤᱧ ᱚᱠᱟᱨᱮ ᱠᱟᱱᱟ᱾ ᱵᱟᱨᱮ ᱵᱟᱨ ᱞᱟᱹᱭ ᱫᱚ ᱵᱮᱥ ᱵᱟᱝ ᱵᱩᱡᱷᱟᱹᱜ ᱠᱟᱱᱟ᱾ ᱛᱤᱱᱟᱹᱜ ᱤᱧ ᱞᱟᱹᱭᱟ, ᱟᱫᱚ ᱫᱤᱱᱟᱹᱢ ᱦᱤᱞᱳᱜ ᱜᱮ ᱢᱟᱱᱮ ᱡᱚᱴᱤ ᱞᱟᱭᱤᱵᱷ ᱵᱷᱤᱰᱤᱭᱳᱧ ᱵᱮᱱᱟᱣ ᱠᱟᱜ, ᱛᱚ ᱴᱤ ᱜᱮᱞᱤᱧ ᱞᱟᱹᱭ ᱵᱟᱲᱟ ᱠᱟᱜᱼᱟ᱾ ᱟᱭᱢᱟ ᱦᱚᱲ ᱠᱚ ᱠᱩᱞᱤ ᱵᱟᱲᱟ ᱞᱮ ᱜᱮᱭᱟ ᱟᱨ ᱞᱟᱹᱭ ᱦᱚᱸᱞᱤᱧ ᱞᱟᱹᱭ ᱠᱟᱜ ᱜᱮᱭᱟ᱾ ᱛᱚ ᱵᱮᱥᱤ ᱠᱷᱚᱱ ᱦᱟᱸᱜ ᱱᱤᱛᱚᱝ ᱫᱚ ᱞᱟᱭᱤᱵᱷ ᱨᱮ ᱵᱟᱝ ᱛᱟᱦᱮᱸ ᱡᱩᱛᱩᱜᱼᱟ᱾ ᱛᱚ ᱩᱥᱟᱹᱨᱟ ᱠᱚᱢᱮᱱᱴ ᱜᱚᱫ ᱛᱟᱵᱚᱱ ᱯᱮ, ᱛᱮᱦᱮᱧ ᱞᱮᱠᱟ ᱫᱚ ᱵᱮᱥᱤ ᱠᱷᱚᱱ ᱞᱟᱭᱤᱵᱷ ᱨᱮ ᱵᱟᱝ ᱤᱧ ᱛᱟᱦᱮᱱᱟ᱾ ST Sunil ᱠᱤᱥᱠᱩ ᱠᱚᱢᱮᱱᱴ ᱮᱫ ᱠᱟᱱ ᱛᱟᱢᱟ, ᱦᱟᱭ ᱫᱟᱫᱟ, ᱟᱯ ᱠᱟᱦᱟᱸ ᱠᱮ ᱦᱳ? ᱦᱮᱸ, ST Sunil ᱠᱤᱥᱠᱩ, ᱟᱹᱞᱤᱧ ᱫᱚ ᱵᱮᱝᱜᱚᱞ ᱨᱮᱱ ᱠᱟᱱᱟ, ᱳᱭᱮᱥᱴ ᱵᱮᱝᱜᱚᱞ ᱨᱮᱱ ᱠᱟᱱᱟᱞᱤᱧ᱾ ᱟᱨ ᱚᱱᱮᱧ ᱞᱟᱹᱭᱮᱫ ᱠᱟᱱ ᱡᱮ ᱟᱨᱚ ᱞᱟᱭᱤᱵᱷ ᱵᱷᱤᱰᱤᱭᱳ ᱦᱮᱱᱟᱜ ᱠᱟᱫᱟ, ᱚᱱᱟ ᱠᱚᱨᱮᱧ ᱞᱟᱹᱭ ᱵᱟᱲᱟ ᱟᱠᱟᱫ ᱜᱮᱭᱟ᱾ ᱛᱚ ᱚᱱᱟ ᱠᱚ ᱞᱟᱭᱤᱵᱷ ᱯᱮ ᱧᱮᱞ ᱞᱮᱠᱷᱟᱡ ᱜᱮᱯᱮ ᱵᱩᱡᱷᱟᱹᱣᱟ ᱛᱟᱹᱞᱤᱧᱟ ᱟᱹᱞᱤᱧ ᱚᱠᱟ ᱨᱮᱱ ᱠᱟᱱᱟᱞᱤᱧ, ᱚᱸᱰᱮ ᱞᱤᱧ ᱞᱟᱹᱭ ᱵᱟᱲᱟ ᱟᱠᱟᱫ ᱜᱮᱭᱟ᱾ ᱟᱨ ᱱᱤᱛᱚᱝ ᱫᱚ ᱵᱮᱥᱤ ᱠᱷᱚᱱ ᱫᱚ ᱵᱟᱝ ᱤᱧ ᱛᱟᱦᱮᱱᱟ, ᱪᱮᱫᱟᱜ ᱥᱮ ᱵᱟᱝ ᱰᱮᱴᱟ ᱦᱚᱸ ᱰᱷᱮᱨ ᱵᱟᱹᱱᱩᱜ ᱟᱠᱟᱫ ᱛᱤᱧᱟᱹ, ᱪᱟᱵᱟ ᱴᱷᱤᱠ ᱠᱟᱱᱟ ᱦᱟᱸᱜ᱾ ᱛᱚ ᱚᱱᱟᱛᱮ ᱛᱮᱦᱮᱧ ᱞᱮᱠᱟ ᱫᱚ ᱴᱟᱴᱟ, ᱟᱵᱟᱨ ᱜᱟᱯᱟ ᱞᱤᱧ ᱪᱮᱥᱴᱟᱭᱟ ᱟᱹᱭᱩᱵ ᱛᱚᱨᱟ ᱠᱷᱚᱱ ᱞᱟᱭᱤᱵᱷ ᱨᱮ ᱦᱤᱡᱩᱜ᱾ ᱛᱚ ᱜᱟᱯᱟ ᱟᱭᱢᱟ ᱵᱚᱱ ᱜᱟᱞᱢᱟᱨᱟᱣᱟ, ᱡᱟ ᱯᱮ ᱠᱚᱢᱮᱱᱴ ᱛᱟᱵᱚᱱᱟ ᱥᱟᱱᱟᱢ ᱠᱚᱢᱮᱱᱴ ᱨᱮᱱᱟᱜ ᱜᱮ ᱵᱚᱞᱮ ᱨᱤᱯᱞᱟᱭ ᱮᱢᱚᱜ ᱤᱧ ᱪᱮᱥᱴᱟᱭᱟ, ᱨᱤᱯᱞᱟᱭ ᱮᱢᱚᱜ ᱤᱧ ᱪᱮᱥᱴᱟᱭ ᱛᱟᱵᱚᱱᱟ᱾ ST Sunil ᱠᱤᱥᱠᱩ ᱠᱚᱢᱮᱱᱴ ᱠᱟᱫᱟᱭ, आपको पहले वाला लाइव में देख रहा, आपका ब्लैक सब्सक्राइब कर दिया आपका वीडियो, ब्लैक सब्सक्राइब कर दिया। वाला लाइव में देख रहा आपका ब्लैक। ᱧᱮᱞ ᱢᱮ, ᱚᱱᱟ ᱫᱚ ᱟᱢ ᱴᱷᱮᱡ ᱜᱮ ᱡᱮ ᱥᱟᱵᱥᱠᱨᱟᱭᱤᱵ ᱥᱮ ᱵᱟᱢ ᱥᱟᱵᱥᱠᱨᱟᱭᱤᱵᱟ, ᱚᱱᱟ ᱫᱚ ᱟᱯᱮ ᱴᱷᱮᱡ ᱜᱮ᱾ ᱡᱩᱫᱤ ᱱᱟᱯᱟᱭ ᱯᱮ ᱵᱩᱡᱷᱟᱹᱣ ᱠᱷᱟᱱ ᱥᱟᱵᱥᱠᱨᱟᱭᱤᱵ ᱛᱟᱵᱚᱱᱟ, ᱟᱨ ᱵᱟᱝᱠᱷᱟᱱ ᱫᱚ ᱤᱧ ᱫᱚ ᱡᱳᱨ ᱠᱟᱛᱮ ᱫᱚ ᱵᱟᱹᱧ ᱢᱮᱱᱟ ᱡᱮ ᱟᱹᱞᱤᱧᱟᱜ ᱪᱮᱱᱮᱞ ᱥᱟᱵᱥᱠᱨᱟᱭᱤᱵ ᱛᱟᱵᱚᱱ ᱯᱮ, ᱦᱮᱸ᱾ ᱛᱟᱨ ᱢᱟᱱᱮ ᱡᱟᱦᱟᱸᱭ ᱡᱟᱦᱟᱸ ᱴᱷᱮᱡ ᱱᱟᱯᱟᱭ ᱠᱚ ᱵᱩᱡᱷᱟᱹᱣᱟ, ᱚᱸᱰᱮ ᱜᱮ ᱚᱱᱟ ᱠᱚᱛᱮ ᱠᱚ ᱧᱮᱞᱟ᱾ ᱛᱚ ST ᱴᱩᱰᱩ ᱠᱚᱲᱟ ᱠᱚᱢᱮᱱᱴ ᱮᱫ ᱠᱟᱱ ᱛᱟᱵᱚᱱᱟᱭ, ᱡᱚᱦᱟᱨ ᱜᱮ ᱫᱟᱫᱟ, ᱡᱚᱦᱟᱨ ᱜᱮ ᱵᱚᱭᱦᱟ, ᱡᱚᱦᱟᱨ ᱜᱮ᱾ ᱟᱨ ᱨᱩᱫᱨᱚ ᱵᱷᱟᱡᱟ ᱠᱚᱢᱮᱱᱴ ᱮᱫ ᱠᱟᱱᱟᱭ, खाना हो गया? हाँ भाई, खाना हो गया। ᱟᱨ ᱱᱤᱭᱟᱹ ᱫᱚ ᱠᱚᱢᱮᱱᱴ ᱮᱫ ᱠᱟᱱᱟ ST ᱵᱟᱹᱵᱩ ᱟᱱᱮᱢ ᱠᱟᱹᱨᱤ ᱠᱟᱨᱟᱢ ᱠᱟ ᱵᱷᱩᱞ᱾ ST ᱴᱩᱰᱩ ᱠᱚᱲᱟ ᱠᱚᱢᱮᱱᱴ ᱮᱫ ᱠᱟᱱ ᱛᱟᱵᱚᱱᱟᱭ, ᱪᱮᱫ ᱞᱮᱠᱟᱭᱟ? ᱪᱮᱫ ᱵᱟᱹᱦᱩ ᱠᱩᱲᱤ ᱠᱚᱭᱚᱜ ᱠᱟᱱᱟ, ᱠᱚᱭᱚᱜ ᱠᱟᱫᱟᱢ? ᱩᱱᱤ ᱪᱮᱫ ᱮ ᱠᱚᱭᱚᱜ ᱠᱟᱜ? ᱩᱱᱤ ᱫᱚ ᱵᱟᱭ ᱨᱚᱲᱟ, ᱠᱷᱟᱹᱞᱤ ᱠᱚᱭᱚᱜ ᱠᱟᱜ ᱧᱮᱞᱟᱭ᱾ ᱦᱮᱸ, ᱵᱟᱭ ᱨᱚᱲ ᱵᱟᱲᱟᱭᱟ᱾ ᱨᱚᱲ ᱵᱟᱭ ᱵᱟᱲᱟᱭᱟ᱾ ᱟᱨ ᱮᱢᱱᱤ ᱥᱚᱢᱚᱭ ᱨᱚᱲ ᱛᱟᱞᱮᱭᱟᱭ ᱦᱟᱸᱜ᱾ ᱡᱚᱛᱚ ᱦᱚᱲ ᱛᱮᱯᱮ ᱜᱚᱞᱯᱚᱭᱮᱫᱟ, ᱟᱫᱚ ᱤᱧ ᱢᱟ ᱵᱟᱹᱧ, ᱡᱟᱜᱮ ᱨᱚᱲ ᱫᱚᱧ ᱨᱚᱲ ᱵᱟᱲᱟᱭ ᱜᱮᱭᱟ᱾ ᱟᱫᱚ ᱜᱚᱞᱯᱚᱭᱮᱫ ᱠᱟᱱᱟ ᱯᱮ, ᱢᱟ ᱡᱚᱛᱚ ᱟᱯᱮ ᱜᱚᱞᱯᱚᱭ ᱯᱮ᱾ ᱮᱭ᱾ ᱟᱪᱪᱷᱟ, ᱵᱮᱥ, ᱴᱷᱤᱠ ᱜᱮᱭᱟ᱾ ᱛᱚ ᱛᱤᱦᱤᱧ ᱫᱚ ᱱᱤᱝᱠᱟ ᱜᱮ, ᱪᱮᱫᱟᱜ ᱥᱮ ᱵᱟᱝ ᱟᱹᱞᱤᱧᱟᱜ ᱰᱮᱴᱟ ᱦᱚᱸ ᱰᱷᱮᱨ ᱵᱟᱹᱱᱩᱜ ᱠᱟᱫᱟ᱾ ᱟᱵᱟᱨ ᱜᱟᱯᱟ ᱴᱷᱤᱠ ᱱᱤᱭᱟᱹ ᱠᱷᱚᱱ ᱛᱷᱚᱲᱟ ᱜᱟᱱ ᱞᱟᱦᱟ ᱧᱚᱜ ᱨᱮ ᱞᱟᱭᱤᱵᱷ ᱨᱮ ᱦᱤᱡᱩᱜ ᱞᱮ ᱪᱮᱥᱴᱟᱭᱟ᱾ ᱛᱚ ᱱᱟᱯᱟᱭ ᱜᱮ ᱛᱟᱵᱚᱱ ᱯᱮ, ᱛᱟᱦᱮᱱ ᱛᱟᱵᱚᱱ ᱯᱮ᱾ ᱟᱨ ᱱᱚᱝᱠᱟ ᱜᱮ ᱠᱚᱢᱮᱱᱴ ᱛᱟᱵᱚᱱ ᱯᱮ᱾ ᱟᱨ ᱵᱷᱤᱰᱤᱭᱳ ᱨᱮᱯᱮ ᱦᱤᱡᱩᱜ ᱠᱟᱱ ᱛᱟᱦᱮᱱᱟ, ᱵᱟᱯᱮ ᱞᱟᱭᱤᱠ ᱮᱫ ᱠᱟᱱ ᱛᱟᱵᱚᱱᱟ, ᱠᱷᱟᱹᱞᱤ ᱯᱮ ᱠᱚᱢᱮᱱᱴ ᱮᱫ ᱠᱟᱱ ᱛᱟᱵᱚᱱᱟ᱾ ᱟᱨ ᱟᱸᱡᱚᱢ ᱯᱮ᱾ ᱛᱚ ᱞᱟᱭᱤᱠ ᱠᱚ ᱞᱟᱭᱤᱠ ᱛᱟᱵᱚᱱ ᱯᱮ ᱟᱨ ᱠᱚᱢᱮᱱᱴ ᱠᱚ ᱠᱚᱢᱮᱱᱴ ᱛᱟᱵᱚᱱ ᱯᱮ᱾ ᱟᱨ ᱴᱩᱰᱩ ᱠᱚᱲᱟ ᱠᱚᱢᱮᱱᱴ ᱮᱫ ᱠᱟᱱ ᱛᱟᱦᱮᱸ, ᱨᱩᱠᱩ ᱫᱟᱫᱟ᱾ ᱳᱠᱮ, ᱩᱥᱟᱹᱨᱟ ᱞᱟᱹᱭ ᱜᱚᱞ ᱢᱮ, ᱩᱥᱟᱹᱨᱟ ᱠᱚᱢᱮᱱᱴ ᱜᱚᱞ ᱢᱮ ᱵᱚᱭᱦᱟ᱾ ᱛᱚ ᱟᱢ ᱮᱭ, ᱟᱢ ᱫᱟᱠᱟᱢ ᱡᱚᱢ ᱠᱟᱜ ᱠᱮᱭᱟ? ᱟᱨ ᱟᱢ ᱱᱚᱰᱮ ᱫᱚᱢ ᱜᱤᱛᱤᱡ ᱠᱟᱱᱟ, ᱚᱱᱛᱮ ᱨᱮ ᱜᱤᱛᱤᱡ ᱢᱮ᱾ ᱩᱱᱤ ᱦᱟᱱᱛᱮ ᱠᱟᱴᱟ ᱥᱮᱫ ᱨᱮ ᱜᱤᱛᱤᱡ ᱮᱱᱟ, ᱩᱱᱤ ᱫᱚ ᱞᱟᱭᱤᱵᱷ ᱵᱷᱤᱰᱤᱭᱳ ᱜᱮ ᱢᱮᱱᱟᱜ ᱟᱨ ᱢᱚᱡᱽ ᱵᱟᱭ ᱟᱹᱭᱠᱟᱹᱣ ᱫᱟ ᱜᱤᱫᱽᱨᱟᱹ ᱦᱚᱸ᱾ ᱫᱟᱠᱟᱢ ᱡᱚᱢ ᱠᱟᱜ ᱜᱮᱭᱟ? ᱚᱱᱠᱟ ᱜᱮ ᱦᱟᱱᱛᱮ ᱨᱮ᱾ ᱠᱟᱴᱟ, ᱮ, ᱪᱚ ᱢᱮ, ᱟᱢ ᱫᱮᱠᱷᱟ ᱪᱚ ᱢᱮ᱾ ᱞᱩᱠᱠᱩ ᱫᱟᱫᱟ, ᱳᱠᱮ, ᱞᱩᱠᱠᱩ ᱫᱟᱫᱟ, ᱥᱴᱮᱡ ᱴᱩᱰᱩ ᱠᱚᱲᱟ ᱠᱟ, ᱩᱥᱟᱹᱨᱟ ᱠᱚᱢᱮᱱᱴ ᱜᱚᱞ ᱢᱮ, ᱪᱮᱫᱟᱜ ᱥᱮ ᱵᱟᱝ ᱟᱨ ᱰᱷᱮᱨ ᱜᱷᱟᱹᱲᱤᱡ ᱵᱟᱹᱞᱤᱧ ᱛᱟᱦᱮᱱᱟ᱾ ᱢᱟᱱᱮ ᱰᱮᱴᱟ ᱵᱟᱹᱱᱩᱜ ᱠᱟᱫᱟ ᱰᱷᱮᱨ᱾ ᱨᱚᱜᱷᱩᱵᱤᱨ, ᱦᱟᱭ ᱫᱟᱫᱟ, ᱦᱮᱞᱳ ᱵᱚᱭᱦᱟ ᱨᱚᱜᱷᱩᱵᱤᱨ᱾ ST Sunil Kisku, good night, good night, same to you ᱵᱚᱭᱦᱟ᱾ ᱟᱨ ST ᱴᱩᱰᱩ ᱠᱚᱲᱟ ᱠᱚᱢᱮᱱᱴ ᱠᱟᱱ ᱛᱟᱦᱮᱱᱟ, ᱟᱵᱷᱤ ᱡᱟᱥᱴ ᱟᱭᱮ, ᱠᱭᱟ ᱟᱭᱮ ᱦᱮ? ᱦᱮᱸ, ᱢᱟᱱᱮ ᱱᱤᱛᱚᱝ ᱫᱚ ᱦᱮᱡ ᱜᱮ ᱰᱷᱮᱨ ᱜᱷᱟᱹᱲᱤᱡ ᱫᱚ ᱵᱟᱝ ᱦᱩᱭ ᱠᱟᱱᱟ, ᱱᱮ ᱠᱚᱠᱷᱚᱱ ᱞᱟᱦᱟ ᱞᱮ ᱦᱮᱡ ᱠᱟᱱᱟ᱾ ᱛᱚ ᱰᱮᱴᱟ ᱵᱟᱹᱱᱩᱜ ᱠᱟᱜᱼᱟ ᱛᱤᱦᱤᱧ᱾ ᱱᱤᱛᱚᱝ ᱞᱟᱭᱤᱵᱷ ᱨᱮ ᱟᱯᱮ ᱥᱟᱶ ᱜᱟᱞᱢᱟᱨᱟᱣ ᱜᱟᱞᱢᱟᱨᱟᱣ ᱛᱮᱜᱮ ᱰᱮᱴᱟ ᱪᱟᱵᱟᱜ ᱩᱛᱟᱹᱨᱚᱜ ᱛᱤᱧᱟᱹ᱾ ᱪᱟᱵᱟᱜ᱾ ᱚᱱᱟ ᱛᱮ ᱵᱚᱞᱮᱧ ᱢᱮᱱᱫᱟ ᱰᱷᱮᱨ ᱜᱷᱟᱹᱲᱤᱡ ᱵᱟᱝ ᱤᱧ ᱛᱟᱦᱮᱱᱟ ᱞᱟᱭᱤᱵᱷ ᱨᱮ᱾ ᱟᱵᱟᱨ ᱜᱟᱯᱟ ᱵᱚᱪᱚᱝ ᱛᱷᱚᱲᱟ ᱜᱟᱱ ᱞᱟᱦᱟ ᱧᱚᱜ ᱨᱮ ᱥᱮ ᱱᱚᱝᱠᱟᱱ ᱵᱮᱲᱟ ᱥᱚᱢᱚᱭ ᱜᱮ ᱦᱟᱸᱜ ᱟᱵᱟᱨ ᱞᱟᱭᱤᱵᱷ ᱨᱮᱞᱤᱧ ᱦᱤᱡᱩᱜᱼᱟ᱾ ST ᱴᱩᱰᱩ ᱠᱚᱲᱟ ᱠᱚᱢᱮᱱᱴ ᱠᱟᱱ ᱛᱟᱵᱚᱱᱟ, ᱨᱤᱪᱟᱨᱡᱽ ᱠᱟᱨ ᱫᱮ ᱠᱭᱟ ᱫᱟᱫᱟ? ᱟᱨᱮ ᱵᱚᱭᱦᱟ, ᱛᱤᱦᱤᱧ ᱫᱚ ᱨᱤᱪᱟᱨᱡᱽ ᱫᱚ ᱵᱟᱝ ᱦᱩᱭᱩᱜ ᱛᱟᱢᱟ᱾ ᱫᱟᱜ ᱵᱟᱝ ᱛᱤᱦᱤᱧ ᱠᱟᱹᱢᱤ ᱦᱟᱸᱜ᱾ ᱨᱤᱪᱟᱨᱡᱽ ᱠᱟᱱ ᱜᱮᱭᱟ, ᱟᱥᱚᱞᱮ ᱟᱵᱟᱨ ᱵᱷᱤᱰᱤᱭᱳ ᱟᱲᱟᱜ ᱦᱩᱭᱩᱜ ᱠᱟᱱᱟ, ᱚᱱᱟᱛᱮ᱾ ᱵᱷᱤᱰᱤᱭᱳ ᱠᱚ ᱵᱮᱱᱟᱣ ᱦᱩᱭ ᱵᱟᱲᱟ ᱠᱟᱱᱟ, ᱫᱤᱭᱮ ᱱᱮᱴ ᱵᱮᱥᱤ ᱦᱮᱱᱟᱜᱼᱟ᱾ ᱟᱨ ᱠᱟᱹᱢᱤ ᱦᱚᱸᱞᱤᱧ ᱠᱟᱹᱢᱤ ᱵᱟᱲᱟ ᱟᱠᱟᱫ, ᱛᱤᱦᱤᱧ ᱫᱚ ᱚᱲᱟᱜ ᱨᱮ ᱠᱟᱹᱢᱤ ᱛᱟᱦᱮᱸ ᱠᱟᱱ ᱜᱮᱭᱟ, ᱫᱤᱭᱮ ᱚᱱᱟᱛᱮ ᱞᱟᱸᱜᱟ ᱦᱚᱸ ᱞᱟᱸᱜᱟ ᱵᱩᱡᱷᱟᱹᱜ ᱠᱟᱱ ᱜᱮᱭᱟ, ᱛᱚ ᱞᱟᱸᱜᱟ ᱠᱷᱟᱹᱛᱤᱨ ᱛᱮ ᱰᱷᱮᱨ ᱜᱷᱟᱹᱲᱤᱡ ᱛᱟᱦᱮᱸ ᱵᱟᱝ ᱥᱟᱱᱟ ᱠᱟᱱᱟ, ᱩᱱᱟᱹᱜ ᱡᱟᱹᱯᱤᱫᱚᱜ ᱠᱟᱱᱟ᱾ ᱨᱟᱹᱜᱷᱩᱵᱤᱨ ᱠᱚᱢᱮᱱᱴ ᱠᱮᱜᱼᱟ, ᱟᱹᱰᱤ ᱱᱟᱯᱟᱭ ᱜᱮ ᱫᱟᱫᱟ᱾ ᱦᱮᱸ, thank you. ᱟᱨ ST ᱴᱩᱰᱩ ᱠᱚᱲᱟ ᱠᱚᱢᱮᱱᱴ ᱠᱟᱱᱟ, ᱱᱟᱢᱵᱟᱨ ᱵᱚᱞᱤᱭᱮ ᱨᱤᱪᱟᱨᱡᱽ ᱠᱟᱨ ᱫᱮᱜᱟ, ᱠᱟᱨ ᱫᱮᱜᱟ, ᱠᱟᱨ ᱫᱮᱜᱤ᱾ ᱛᱚ ᱨᱤᱪᱟᱨᱡᱽ ᱠᱟᱛᱮ ᱦᱚᱸ ᱵᱮᱥᱤ ᱫᱚ ᱢᱟᱱᱮ ᱱᱤᱛᱚᱜ ᱢᱮᱫ ᱵᱟᱝ ᱛᱟᱦᱮᱱ ᱠᱟᱱᱟ, ᱡᱮ ᱟᱹᱰᱤ ᱫᱩᱲᱩᱵ ᱠᱟᱱᱟ, ᱦᱚᱲᱢᱚ ᱞᱟᱸᱜᱟ ᱜᱮᱭᱟ, ᱚᱱᱟᱛᱮ ᱵᱚᱞᱮ ᱛᱟᱦᱮᱸ ᱦᱚᱸ ᱵᱟᱝ ᱥᱟᱱᱟ ᱠᱟᱱᱟ᱾ ᱟᱨ ᱵᱟᱠᱷᱟᱡ ᱫᱚ ᱛᱚ ᱨᱤᱪᱟᱨᱡᱽ ᱞᱟᱹᱜᱤᱫ ᱫᱚ ᱠᱳᱱᱳ ᱚᱥᱩᱵᱤᱫᱷᱟ ᱵᱟᱹᱱᱩᱜᱼᱟ, ᱛᱚ ᱨᱤᱪᱟᱨᱡᱽ ᱞᱟᱹᱜᱤᱫ ᱫᱚ ᱦᱩᱭᱩᱜ ᱜᱮᱭᱟ᱾ ᱛᱚ ᱛᱤᱱᱟᱹᱜ ᱰᱮᱴᱟ ᱜᱟᱯᱟ ᱫᱤᱱ ᱵᱮᱲᱟ ᱦᱟᱸᱜ ᱞᱤᱧ ᱵᱮᱱᱟᱣᱟ ᱦᱟᱸᱜ 12ᱴᱟ᱾ ᱫᱤᱱ ᱵᱮᱲᱟ ᱫᱚ ᱱᱚᱝᱠᱟ ᱟᱹᱭᱩᱵ ᱵᱮᱲᱟ ᱜᱮ, ᱟᱹᱭᱩᱵ ᱵᱮᱲᱟ ᱜᱮ ᱵᱮᱱᱟᱣ ᱦᱩᱭᱩᱜᱼᱟ᱾ ᱟᱹᱭᱩᱵ ᱵᱮᱲᱟ ᱥᱚᱢᱚᱭ᱾ ᱦᱮᱸ, ᱱᱚᱝᱠᱟᱱ ᱥᱚᱢᱚᱭ ᱜᱮ, ᱛᱚᱠᱷᱚᱱ ᱫᱚ ᱚᱲᱟᱜ ᱨᱮᱜᱮ ᱵᱮᱥᱤ ᱵᱷᱟᱜᱽ᱾ ST ᱴᱩᱰᱩ ᱠᱚᱲᱟ ᱠᱚᱢᱮᱱᱴ ᱠᱟᱱ ᱛᱟᱵᱚᱱᱟ, ᱫᱟᱫᱟ ᱟᱯᱠᱟ ᱱᱟᱢᱵᱟᱨ ᱠᱭᱟ ᱦᱮ? ᱛᱚ ᱢᱮᱨᱟ ᱱᱟᱢᱵᱟᱨ ᱛᱚ ᱵᱟᱝ ᱤᱧ ᱞᱟᱹᱭ ᱫᱟᱲᱮᱭᱟᱢᱟ, ᱪᱮᱫᱟᱜ ᱥᱮ ᱵᱟᱝ ᱱᱤᱭᱟᱹ ᱠᱚᱫᱚ ᱢᱟᱱᱮ ᱤᱭᱩᱴᱩᱵᱽ ᱠᱷᱤᱞᱟᱯ ᱠᱟᱱᱟ ᱥᱮ ᱛᱷᱚᱲᱟ ᱜᱟᱱ ᱯᱨᱚᱵᱞᱮᱢ ᱦᱩᱭ ᱫᱟᱲᱮᱭᱟᱜᱼᱟ, ᱚᱱᱟ ᱤᱭᱟᱹᱛᱮ ᱱᱟᱢᱵᱟᱨ ᱫᱚ ᱥᱚᱨᱟᱥᱚᱨᱤ ᱰᱟᱭᱨᱮᱠᱴᱞᱤ ᱫᱚ ᱵᱟᱹᱧ ᱞᱟᱹᱭ ᱫᱟᱲᱮᱭᱟᱢᱟ᱾ ᱛᱚ ᱠᱚᱢᱮᱱᱴ ᱥᱮᱠᱥᱚᱱ ᱨᱮ ᱵᱚᱞᱮ ᱱᱟᱢᱵᱟᱨ ᱫᱚ ᱦᱟᱸᱜ ᱤᱧ ᱧᱮᱞ ᱫᱟᱲᱮᱭᱟᱜ ᱥᱮ ᱪᱤᱠᱟᱹ ᱫᱟᱲᱮᱭᱟᱜ ᱠᱟᱱᱟ, ᱧᱮᱞ ᱞᱟᱹᱜᱤᱫ ᱛᱟᱨᱯᱚᱨᱮᱧ ᱞᱟᱹᱭ ᱟᱢᱟ᱾ BM Soren official blog comment ᱮᱫ ᱠᱟᱱ ᱛᱟᱵᱚᱱᱟᱭ, ᱦᱟᱭ᱾ ᱦᱟᱭ ᱥᱚᱨᱮᱱ ᱚᱯᱷᱤᱥᱤᱭᱟᱞ ᱵᱞᱚᱜ, ᱦᱮᱞᱳ᱾ ᱠᱚᱢᱮᱱᱴ ᱛᱟᱵᱚᱱ ᱢᱮ᱾ मेरा देवी, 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 ये क्या नाम दिया, देवी, देवी? ᱛᱚ ᱠᱚᱢᱮᱱᱴ ᱞᱟᱭᱤᱵᱷ ᱨᱮ ᱦᱤᱡᱩᱜ ᱠᱟᱱ ᱛᱟᱵᱚᱱᱟ, ᱞᱟᱭᱤᱠ ᱛᱟᱵᱚᱱ ᱯᱮ᱾ ST ᱴᱩᱰᱩ ᱠᱚᱲᱟ ᱠᱚᱢᱮᱱᱴ ᱮᱫ ᱠᱟᱱᱟᱭ, हम अपना नंबर दे क्या आपको? ᱦᱮᱸ, ᱮᱢᱚᱜ ᱛᱟᱵᱚᱱ ᱢᱮ᱾ ᱛᱟᱦᱚᱞᱮ ᱠᱷᱟᱡ ᱪᱮᱥᱴᱟᱭ ᱟᱢ ᱥᱚᱸᱜᱮ ᱠᱚᱱᱴᱮᱠᱴ ᱨᱮᱱᱟᱜ᱾ ᱟᱨ ᱚᱸᱰᱮ